Happy birthday to you. ᱢᱟᱱᱮ ᱟᱭᱱᱚᱢ ᱵᱤᱴᱤᱡ ᱢᱮᱠᱟᱯ ᱟᱨᱴᱤᱥᱴ, ᱟᱭᱱᱚᱢ ᱵᱤᱴᱤᱡ ᱠᱮᱢᱮᱨᱟᱢᱮᱱ, ᱟᱭᱱᱚᱢ ᱵᱤᱴᱤᱡ ᱞᱟᱭᱤᱴ ᱢᱮᱱ, ᱟᱨ ᱢᱮᱱᱮᱡᱟᱨ ᱛᱟᱨ ᱫᱚ ᱚᱠᱚᱭ? ᱡᱮ ᱚᱱᱟ ᱠᱚ ᱥᱟᱡᱟᱣ ᱞᱮ ᱩᱱᱤ ᱫᱚ ᱚᱠᱚᱭ ᱱᱟᱭ? ᱢᱮᱱᱮᱡᱟᱨ ᱫᱚ ᱯᱷᱟᱭᱱᱮᱱᱥ ᱵᱩᱡᱷᱮ ᱪᱟᱞᱟᱣ ᱟᱠᱟᱱᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱹᱧ᱾ ᱟᱨ ᱵᱞᱚᱜ ᱚᱠᱟ ᱠᱷᱚᱱ ᱮᱛᱚᱦᱚᱵ ᱤᱧ ᱧᱮᱞ ᱯᱮ, ᱢᱟᱱᱮ ᱥᱮᱛᱟᱜ ᱯᱟᱭᱟᱨ ᱠᱷᱚᱱ ᱤᱧᱟᱹᱜ ᱫᱚ ᱠᱟᱹᱢᱤ ᱪᱟᱹᱞᱩ ᱟᱠᱟᱱᱟ᱾ ᱟᱹᱰᱤ ᱫᱤᱱ ᱠᱷᱚᱱ ᱥᱟᱯᱷᱟ ᱦᱚᱸ ᱵᱟᱝ ᱥᱟᱯᱷᱟ ᱟᱠᱟᱹᱧ᱾ ᱟᱨ ᱥᱚᱦᱟᱜᱤ ᱢᱟ ᱵᱟᱲᱟᱭ ᱜᱮᱭᱟ ᱯᱮ, ᱦᱚᱲᱢᱚ ᱠᱷᱟᱨᱟᱯ ᱜᱮᱭᱟ, ᱛᱚ ᱤᱧ ᱜᱮ ᱥᱟᱯᱷᱟ ᱦᱩᱭᱩᱜ ᱛᱤᱧᱟ ᱱᱟᱦᱟᱜ᱾ ᱛᱚ ᱥᱟᱯᱷᱟ ᱪᱷᱩᱴᱟᱹᱣ ᱟᱠᱟᱱᱟᱹᱧ᱾ ᱟᱨ ᱱᱟᱣᱟ ᱫᱤᱱ ᱨᱮ ᱥᱯᱮᱥᱟᱞ ᱵᱞᱚᱜ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱥᱟᱶᱛᱮ ᱛᱟᱦᱮᱱ ᱛᱟᱵᱚᱱ ᱯᱮ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱛᱟᱠᱤ ᱧᱮᱞ ᱫᱟᱲᱮᱭᱟᱜᱼᱟ ᱯᱮ ᱥᱚᱦᱟᱜᱤᱭᱟᱜ ᱪᱮᱫᱠᱟ ᱦᱩᱰᱤᱧ ᱥᱟ, ᱥᱚᱦᱟᱜᱤ ᱥᱟᱶᱛᱮ ᱦᱚᱸ ᱵᱟᱝᱟ, ᱟᱨᱚ ᱢᱤᱫ ᱦᱚᱲ ᱥᱟᱨᱯᱨᱟᱭᱤᱡᱽ ᱢᱮᱢᱵᱟᱨ ᱢᱮᱱᱟᱭᱟ᱾ ᱛᱷᱟᱢᱵᱱᱮᱞ ᱟᱨ ᱴᱟᱭᱴᱮᱞ ᱨᱮ ᱱᱟᱦᱟᱜ ᱵᱟᱲᱟᱭ ᱫᱟᱲᱮ ᱟᱠᱟᱫ ᱯᱮ ᱱᱟᱦᱟᱜ ᱡᱮ ᱠᱷᱟᱹᱞᱤ ᱥᱚᱦᱟᱜᱤ ᱫᱚ ᱵᱟᱝᱟ, ᱟᱨᱦᱚᱸ ᱢᱤᱫ ᱦᱚᱲ ᱢᱮᱱᱟᱭᱟ᱾ ᱛᱚ ᱪᱚᱞᱚ ᱥᱟᱶᱛᱮ ᱛᱟᱦᱮᱱᱟᱵᱚᱱ, ᱵᱷᱤᱰᱤᱭᱳ ᱮᱛᱚᱦᱚᱵ ᱞᱮᱜᱮ ᱵᱚᱱ᱾ ᱟᱨ ᱠᱟᱹᱢᱤ ᱧᱮᱞᱮᱫᱼᱟ ᱯᱮ, ᱥᱮᱛᱟᱜ ᱠᱷᱚᱱ ᱪᱷᱩᱴᱟᱹᱣ ᱦᱚᱪᱚ ᱟᱠᱟᱫᱤᱧᱟ, ᱩᱱᱤ ᱢᱟ ᱵᱟᱭ ᱜᱚᱲᱚ ᱫᱟᱲᱮᱭᱟᱹᱧᱟ, ᱛᱚ ᱵᱟᱫᱽᱫᱷᱚ ᱨᱮ ᱤᱧ ᱜᱮ ᱠᱟᱹᱢᱤ ᱦᱩᱭᱩᱜ ᱛᱤᱧᱟ᱾ Happy birthday. Thank you. ᱥᱟᱹᱜᱩᱱ ᱡᱟᱱᱟᱢ ᱢᱟᱦᱟ᱾ ᱟᱹᱰᱤ ᱟᱹᱰᱤ ᱥᱟᱨᱦᱟᱣ᱾ ᱵᱟᱯ ᱨᱮ, ᱥᱮᱴᱮᱨ ᱟᱠᱟᱱᱟ ᱠᱤᱱ᱾ ᱱᱚᱜᱼᱚᱭ ᱚᱸᱰᱮ ᱟᱢ ᱢᱟᱢᱟ ᱪᱤᱠᱟᱹ? ᱩᱱᱤ ᱴᱷᱤᱠ ᱵᱟᱨᱛᱷᱰᱮ ᱥᱮᱞᱤᱵᱨᱮᱴ ᱮᱜᱼᱟ᱾ ᱩᱱᱤ ᱦᱚᱸ ᱵᱟᱨᱛᱷᱰᱮ ᱣᱤᱥ ᱠᱟᱭ ᱢᱮ᱾ ᱱᱩᱭ? Happy birthday. Thank you. ᱱᱩᱭᱟᱜ ᱦᱚᱸ ᱵᱟᱨᱛᱷᱰᱮ, ᱱᱩᱭᱟᱜ ᱦᱚᱸ ᱵᱟᱨᱛᱷᱰᱮ ᱧᱮᱞ ᱛᱟᱭ ᱯᱮ᱾ ᱟᱨ ᱱᱚᱣᱟ ᱠᱚᱫᱚ ᱪᱮᱫ ᱩᱱᱟᱹᱜ ᱜᱟᱱ? ᱢᱤᱴᱷᱟ᱾ ᱱᱚᱣᱟ, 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 ᱱᱚᱣᱟ᱾ ᱳᱦᱳ, happy belated birthday, happy belated birthday. ᱟᱨ ᱥᱟᱱᱛᱟᱲ ᱛᱮᱫᱚ ᱪᱮᱫ ᱦᱩᱭᱩᱜᱼᱟ? ᱥᱟᱹᱜᱩᱱ ᱛᱟᱭᱱᱚᱢ ᱡᱟᱱᱟᱢ ᱢᱟᱦᱟ᱾ ᱢᱟᱱᱮ 15 ᱛᱟᱹᱨᱤᱠᱷ ᱨᱮ ᱪᱟᱞᱟᱣ ᱟᱠᱟᱱᱟ, ᱢᱟᱱᱮ ᱦᱩᱭ ᱪᱟᱵᱟᱭᱮᱱ ᱛᱟᱭᱟ ᱟᱡᱟᱜ ᱵᱟᱨᱛᱷᱰᱮ ᱫᱚ᱾ ᱢᱮᱱᱠᱷᱟᱱ ᱛᱮᱦᱮᱧ ᱜᱮ ᱥᱮᱞᱤᱵᱨᱮᱴ ᱦᱩᱭᱩᱜᱼᱟ᱾ ᱱᱮ, happy birthday. Thank you, ᱵᱟᱯ ᱨᱮ᱾ ᱨᱮᱰ ᱨᱮᱰ ᱨᱮ ᱵᱟᱭ ᱧᱮᱞ ᱧᱟᱢᱚᱜ ᱠᱟᱱᱟ, ᱥᱩᱭᱮᱴᱟᱨ ᱥᱟᱞᱟᱜ ᱚᱱᱟ ᱤᱭᱟᱹ᱾ ᱣᱟᱣ, ᱜᱤᱯᱷᱴ ᱟᱹᱜᱩ ᱠᱟᱫᱤᱧᱟᱭ, ᱧᱮᱞ ᱛᱟᱵᱚᱱ ᱯᱮ᱾ ᱨᱳᱡᱽ᱾ ᱦᱮᱸ, ᱦᱮᱸ, ᱥᱟᱹᱜᱩᱱ ᱡᱟᱱᱟᱢ ᱢᱟᱦᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱵᱮᱵᱤ ᱥᱟᱣᱟᱨ ᱠᱟᱱᱟ, ᱵᱮᱵᱤ ᱥᱟᱣᱟᱨ, ᱵᱮᱵᱤ ᱥᱟᱣᱟᱨ ᱵᱟᱠᱷᱨᱟ ᱢᱮᱱᱟᱜᱼᱟ᱾ ᱱᱟ, ᱱᱟ, ᱦᱮᱯᱤ ᱵᱟᱨᱛᱷᱰᱮ ᱟᱢᱟᱜ ᱦᱚᱸ, ᱱᱟ᱾ ᱛᱷᱟᱢ ᱢᱮ, ᱛᱷᱟᱢ ᱢᱮ᱾ ᱪᱷᱟ᱾ ᱥᱟᱵ ᱢᱮ, ᱥᱟᱵ ᱢᱮ᱾ ᱱᱟᱛᱮ, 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 ᱱᱟᱛᱮ᱾ ᱟᱪᱪᱷᱟ᱾ ᱮᱭ ᱛᱚ᱾ ᱱᱮ, ᱡᱚᱛᱚ ᱱᱮ᱾ ᱮᱭ ᱛᱚ᱾ ᱳ᱾ ᱟᱨ ᱢᱤᱫ ᱥᱮᱨᱢᱟ ᱯᱚᱨᱮ ᱩᱱᱤᱭᱟᱜ ᱵᱟᱨᱛᱷᱰᱮ ᱦᱩᱭᱩᱜᱼᱟ ᱱᱟᱦᱟᱜ᱾ ᱟᱨᱚ ᱛᱤᱱᱟᱹᱜ ᱠᱤᱪᱷᱩ ᱢᱤᱴᱷᱟ ᱠᱚ ᱟᱹᱜᱩ ᱟᱠᱟᱫ ᱱᱟᱦᱟᱜ᱾ ᱱᱚᱛᱮ, ᱱᱚᱛᱮ ᱠᱚᱭᱚᱜ, ᱱᱚᱛᱮ᱾ ᱱᱚᱱᱛᱮ ᱠᱚᱭᱚᱜ ᱢᱮ, ᱠᱚᱭᱚᱜ ᱢᱮ᱾ ᱟᱹᱰᱤ ᱪᱚᱨᱚᱠ ᱧᱮᱞᱚᱜ ᱠᱟᱱᱟ᱾ ᱠᱚᱭᱚᱜ ᱢᱮ, ᱠᱚᱭᱚᱜ ᱢᱮ᱾ ᱱᱟᱛᱮ, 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 ᱪᱚ, ᱮᱭ, ᱪᱚ᱾ ᱪᱚ, ᱩᱱᱤ ᱦᱟᱱᱛᱮ᱾ ᱟᱭᱱᱚᱢ, ᱱᱚᱛᱮ ᱠᱚᱭᱚᱜ ᱢᱮ, ᱠᱚᱭᱚᱜ ᱢᱮ᱾ ᱪᱚ᱾ ᱦᱟᱱᱛᱮ, ᱱᱟᱛᱮ, ᱦᱟᱱᱮ, ᱢᱟᱢᱟ, ᱢᱟᱢᱟ, ᱢᱟᱢᱟ᱾ ᱟᱡ ᱫᱟᱫᱟ ᱠᱚᱞᱮ ᱨᱮ ᱫᱮᱡ ᱜᱚᱫ ᱟᱠᱟᱱᱟ ᱯᱩᱨᱟᱹ ᱦᱮᱡ ᱥᱟᱶ ᱛᱚᱨᱟ ᱜᱮ᱾ ᱦᱮᱯᱤ ᱵᱟᱨᱛᱷᱰᱮ᱾ ᱞᱟᱹᱭ ᱢᱮ, ᱦᱮᱯᱤ ᱵᱟᱨᱛᱷᱰᱮ ᱞᱟᱹᱭ ᱢᱮ᱾ ᱫᱟᱫᱟ ᱢᱮᱛᱟᱭ ᱢᱮ, ᱫᱟᱫᱟ ᱢᱮᱛᱟᱭ ᱢᱮ, ᱦᱮᱯᱤ ᱵᱟᱨᱛᱷᱰᱮ᱾ ᱛᱟᱲᱟᱢ ᱛᱮ ᱪᱮᱫ ᱞᱟᱹᱜᱤᱫ ᱦᱟᱯᱮ ᱠᱷᱟᱹᱞᱤ ᱫᱟᱹᱲᱟ ᱦᱟᱯᱮ᱾ ᱛᱟᱨᱯᱚᱨ ᱤᱫᱤᱭᱟᱵᱤᱱ ᱱᱟᱦᱟᱜ᱾ ᱟᱢ ᱱᱚᱝᱠᱟ ᱥᱟᱵ ᱫᱟᱲᱮᱭᱟᱜ ᱟᱢ ᱛᱚ? ᱱᱩᱭ ᱫᱚ ᱥᱟᱵ ᱵᱟᱭ ᱜᱟᱱᱮᱜᱼᱟ᱾ ᱫᱟᱬᱟᱱ ᱞᱮ ᱪᱟᱞᱟᱜᱼᱟ, ᱫᱟᱬᱟᱱ᱾ ᱚ, ᱯᱩᱨᱟᱹ ᱛᱷᱤᱨ ᱛᱟᱦᱮᱱ ᱠᱟᱱᱟ, ᱧᱮᱞᱮᱫ ᱟᱢ ᱛᱚ? ᱛᱮᱦᱮᱧ ᱫᱚ ᱟᱹᱵᱤᱱᱟᱜ ᱪᱩᱯᱪᱟᱯ ᱠᱷᱟᱱ ᱫᱚ ᱟᱹᱰᱤ ᱪᱚᱨᱚᱠ᱾ ᱨᱟᱜ ᱠᱷᱟᱱ ᱫᱚ ᱚᱠᱟ ᱞᱮ? ᱟᱨ ᱵᱟᱨᱛᱷᱰᱮ ᱥᱯᱮᱥᱟᱞ ᱨᱟᱸᱫᱷᱩᱱᱤ ᱱᱩᱭ, ᱧᱮᱞ ᱛᱟᱵᱚᱱ ᱯᱮ, ᱪᱮᱫ ᱪᱚᱸᱫᱟ ᱪᱷᱩᱴᱟᱹᱣ ᱠᱟᱱᱟ᱾ ᱪᱮᱫ ᱛᱮᱭᱟᱨᱮᱜ ᱟᱢ? ᱪᱮᱫ ᱛᱮᱭᱟᱨᱟᱢ ᱛᱮᱦᱮᱧ? ᱥᱯᱮᱥᱟᱞ ᱪᱮᱫ ᱢᱮᱱᱩ ᱦᱩᱭᱩᱜ ᱠᱟᱱᱟ? ᱢᱮᱱᱩ ᱛᱮᱦᱮᱧ ᱫᱚ ᱵᱤᱨᱭᱟᱱᱤ ᱛᱮᱭᱟᱨᱟᱯᱮ᱾ ᱵᱤᱨᱭᱟᱱᱤ? ᱵᱤᱨᱭᱟᱱᱤ᱾ ᱪᱮᱫ ᱵᱤᱨᱭᱟᱱᱤ? ᱥᱤᱢ ᱡᱤᱞ ᱵᱤᱨᱭᱟᱱᱤ᱾ ᱟᱨ ᱛᱮᱦᱮᱧ ᱫᱚ ᱴᱮᱥᱴᱤ ᱴᱮᱥᱴᱤ ᱵᱤᱨᱭᱟᱱᱤ ᱦᱩᱭᱩᱜ ᱞᱟᱹᱜᱤᱫ ᱱᱟ, ᱚᱱᱟ ᱠᱷᱟᱹᱛᱤᱨ ᱛᱮ ᱯᱨᱤᱯᱟᱨᱮᱥᱚᱱ ᱪᱟᱹᱞᱩ ᱟᱠᱟᱱᱟ᱾ ᱱᱚᱜᱼᱚᱭ ᱢᱟ ᱱᱤᱛᱚᱜ ᱪᱷᱩᱴᱟᱹᱣ ᱠᱟᱱᱟᱭ, ᱢᱟ ᱛᱤ ᱨᱮᱱᱟᱜ ᱵᱤᱨᱭᱟᱱᱤ ᱡᱚᱢ ᱦᱩᱭᱩᱜᱼᱟ, ᱟᱹᱰᱤ ᱫᱤᱱ ᱤᱧ ᱦᱚᱸ ᱵᱟᱝ ᱡᱚᱢ ᱟᱠᱟᱫᱟᱹᱧ᱾ ᱥᱚᱵᱮ ᱮᱛᱚᱦᱚᱵ ᱟᱠᱟᱱᱟ, ᱵᱟᱹᱭ ᱵᱟᱹᱭ ᱛᱮ ᱦᱩᱭᱩᱜᱼᱟ ᱱᱟᱦᱟᱜ, ᱱᱤᱛᱚᱜ ᱴᱟᱭᱤᱢ ᱞᱟᱜᱟᱜᱼᱟ᱾ ᱟᱨ ᱫᱟᱫᱟ ᱵᱟᱹᱦᱩ ᱵᱤᱨᱭᱟᱱᱤ ᱛᱮᱭᱟᱨᱟ᱾ ᱫᱟᱫᱟ ᱵᱟᱹᱦᱩ ᱫᱚ ᱵᱟᱝᱟ, ᱳᱦᱳ, ᱫᱟᱫᱟ ᱵᱟᱹᱦᱩ, ᱟᱢ ᱥᱟᱱᱛᱟᱲ ᱛᱮ ᱴᱨᱟᱱᱥᱞᱮᱴ ᱟᱠᱟᱫ ᱵᱟᱝ? ᱫᱟᱫᱟ ᱵᱟᱹᱦᱩ ᱵᱤᱨᱭᱟᱱᱤ ᱠᱟᱱᱟ᱾ ᱫᱟᱫᱟ ᱵᱟᱹᱦᱩ ᱵᱤᱨᱭᱟᱱᱤ ᱚᱱᱠᱟ ᱛᱮᱭᱟᱨᱚᱜᱼᱟ᱾ ᱦᱳᱭ, ᱢᱟᱱᱮ ᱳᱭᱮᱥᱴ ᱵᱮᱝᱜᱚᱞ ᱨᱮ ᱵᱮᱨᱟᱠᱯᱩᱨ ᱨᱮ ᱯᱷᱮᱢᱟᱥ ᱫᱟᱫᱟ ᱵᱚৌᱫᱤᱨ ᱵᱤᱨᱭᱟᱱᱤ, ᱚᱱᱟ ᱠᱷᱚᱱ ᱦᱚᱸ ᱯᱷᱮᱞ ᱢᱟ ᱵᱤᱨᱭᱟᱱᱤ, ᱛᱟᱭ ᱛᱚ? ᱟᱨ ᱪᱮᱫ ᱠᱚ ᱵᱮᱱᱟᱣ ᱟᱠᱟᱫ ᱥᱮ ᱱᱚᱰᱮ? ᱟᱨ ᱱᱚᱜᱼᱚᱭ ᱢᱮᱱ ᱡᱤᱱᱤᱥ ᱦᱚᱸ ᱵᱮᱱᱟᱣ ᱦᱩᱭ ᱠᱟᱭ ᱚᱞᱨᱮᱰᱤ᱾ ᱵᱟᱥ, ᱵᱤᱨᱭᱟᱱᱤ ᱟᱨ ᱚᱱᱟ, ᱛᱟᱭ ᱛᱚ? ᱦᱮᱸ᱾ ᱵᱟᱯ ᱨᱮ, ᱛᱤᱱᱟᱹᱜ ᱪᱩᱯᱪᱟᱯ ᱢᱮᱱᱟᱭ, ᱧᱮᱞ ᱛᱟᱵᱚᱱ ᱯᱮ, ᱯᱩᱨᱟᱹ ᱛᱷᱤᱨ ᱟᱠᱟᱱᱟᱭ᱾ ᱟᱡ ᱫᱟᱫᱟ ᱠᱚᱞᱮ ᱨᱮ ᱯᱩᱨᱟᱹ ᱛᱷᱤᱨ ᱟᱠᱟᱱᱟᱭ᱾ ᱡᱟᱹᱯᱤᱫ ᱥᱟᱱᱟ ᱠᱟᱫᱮᱭᱟ᱾ ᱦᱮᱸ᱾ ᱟᱯᱮ ᱢᱟ ᱵᱟᱯᱮ ᱦᱤᱡᱩᱜ ᱠᱟᱱᱟ, ᱟᱹᱰᱤ ᱫᱤᱱ ᱯᱚᱨᱮ ᱦᱮᱡ ᱠᱟᱱᱟ ᱯᱮ ᱛᱚ, ᱚᱱᱟ ᱠᱷᱟᱹᱛᱤᱨ ᱛᱮ ᱩᱱᱤ ᱯᱩᱨᱟᱹ ᱟᱫᱚᱨ ᱠᱷᱚᱡᱚᱜ ᱠᱟᱱᱟᱭ, ᱟᱫᱚᱨ᱾ ᱟᱨ ᱠᱟᱹᱴᱤᱡ ᱥᱮᱬᱟ ᱞᱮᱜᱮ ᱪᱟᱞᱟᱜ ᱟᱞᱮ ᱫᱟᱬᱟᱱ ᱟᱯᱮ᱾ ᱦᱮᱸ, ᱛᱚᱠᱷᱚᱱ ᱫᱚ ᱟᱢᱟᱜ ᱛᱟᱭᱚᱢ ᱛᱟᱭᱚᱢ ᱛᱮ᱾ ᱪᱩᱯ ᱪᱩᱯ ᱛᱮᱞᱮ ᱤᱫᱤᱭᱟ, ᱟᱯᱮ ᱵᱟᱲᱟᱭ ᱦᱚᱸ ᱵᱟᱞᱮ ᱵᱟᱲᱟᱭ ᱦᱚᱪᱚ ᱯᱮᱭᱟ᱾ ᱩᱱᱤ ᱦᱚᱸ ᱪᱟᱞᱟᱜ ᱟᱭ ᱱᱟᱦᱟᱜ, ᱞᱟᱹᱭ ᱦᱚᱸ ᱵᱟᱭ ᱞᱟᱹᱭᱟᱭ᱾ ᱞᱟᱹᱭᱟᱭ, "ᱫᱟᱫᱟ, ᱪᱚᱞᱚ, ᱪᱚᱞᱚ", ᱵᱟᱠᱷᱟᱱ ᱯᱷᱳᱱ ᱢᱮᱭᱟᱭ, "ᱦᱤᱡᱩᱜ ᱢᱮ, ᱤᱫᱤᱧ ᱢᱮ᱾" ᱪᱟᱞᱟᱜ ᱟᱞᱮ ᱫᱟᱬᱟᱱ᱾ ᱢᱮᱞᱟ ᱠᱚ ᱦᱩᱭᱩᱜ ᱠᱟᱱᱟ, ᱛᱟᱨᱯᱚᱨ ᱱᱚᱰᱮ ᱪᱮᱫ ᱠᱚ ᱯᱨᱳᱜᱨᱟᱢ ᱠᱚ ᱦᱩᱭᱩᱜᱼᱟ, ᱛᱟᱨᱯᱚᱨᱮ ᱤᱫᱤ ᱢᱮ, ᱦᱳᱭ᱾ ᱫᱮᱦᱤ᱾ ᱚ, ᱜᱩᱱᱩ, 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 ᱜᱩᱱᱩ᱾ ᱡᱟᱹᱯᱤᱫ ᱡᱚᱝᱮᱜᱼᱟ ᱵᱟᱹᱭ ᱵᱟᱹᱭ ᱛᱮ ᱠᱚᱭᱚᱜ ᱠᱟᱱ᱾ ᱪᱮᱫ ᱦᱚᱸ ᱵᱟᱭ ᱵᱟᱰᱟᱭᱟ, ᱡᱟᱹᱯᱤᱫ ᱡᱚᱝ ᱠᱟᱱᱟ, ᱨᱟᱜ ᱦᱚᱸ ᱵᱟᱝᱟ, ᱪᱮᱫ ᱦᱚᱸ ᱵᱟᱝᱟ᱾ ᱥᱳᱱᱟ ᱫᱚ ᱠᱟᱹᱢᱤ ᱨᱮ ᱵᱮᱥᱛᱚ ᱜᱮᱭᱟᱭ, ᱢᱟ ᱦᱚᱸ ᱠᱟᱹᱢᱤ ᱨᱮ ᱵᱮᱥᱛᱚ ᱜᱮᱭᱟᱭ, ᱟᱨ ᱩᱱᱠᱤᱱ ᱵᱟᱨᱭᱟ ᱵᱷᱟᱜᱽᱱᱟᱧ ᱠᱚᱲᱟ ᱛᱤᱠᱤᱱ ᱡᱮ ᱦᱮᱡ ᱠᱟᱱᱟ ᱠᱤᱱ, ᱩᱱᱠᱤᱱ ᱫᱚ ᱵᱤᱴᱤ ᱦᱚᱨᱚ ᱨᱮᱜᱮ ᱢᱮᱱᱟᱜ ᱠᱤᱱᱟ᱾ ᱟᱨ ᱥᱟᱶᱛᱮ ᱱᱚᱜᱼᱚᱭ ᱤᱧ ᱱᱤᱛᱚᱜ ᱤᱧᱟᱹᱜ ᱵᱨᱮᱠᱯᱷᱟᱥᱴ ᱱᱤᱛᱚᱜ ᱫᱩᱲᱩᱵ ᱟᱠᱟᱱᱟᱹᱧ᱾ ᱛᱚ ᱵᱮᱥ ᱵᱮᱥ ᱢᱮᱱᱩ ᱢᱟ ᱱᱤᱛᱚᱜ ᱦᱩᱭᱩᱜ ᱠᱟᱱᱟ ᱱᱟᱦᱟᱜ, ᱵᱤᱨᱭᱟᱱᱤ ᱦᱩᱭ ᱞᱮᱠᱷᱟᱱ ᱢᱟ ᱡᱚᱢᱟᱹᱧ ᱱᱟᱦᱟᱜ᱾ ᱛᱚ ᱚᱱᱟ ᱠᱷᱟᱹᱛᱤᱨ ᱛᱮ ᱪᱚ ᱵᱟᱨᱭᱟ ᱨᱩᱴᱤ ᱜᱮ ᱡᱚᱢ ᱦᱟᱛᱟᱲᱟᱹᱧ, ᱯᱚᱨᱮᱛᱮ ᱵᱤᱨᱭᱟᱱᱤ ᱤᱥᱤᱱ ᱞᱮᱠᱷᱟᱱ ᱡᱚᱢ ᱦᱩᱭᱩᱜᱼᱟ᱾ ᱪᱚᱞᱚ ᱯᱷᱚᱴᱟᱯᱷᱚᱴ ᱡᱚᱢ ᱞᱮᱜᱤᱧ, ᱡᱚᱢ ᱵᱟᱲᱟ ᱠᱟᱛᱮ ᱛᱩᱯᱩ ᱦᱩᱭᱩᱜ ᱛᱤᱧᱟ, ᱛᱟᱨᱯᱚᱨ ᱥᱟᱡᱽ ᱵᱟᱲᱟ ᱠᱚ ᱦᱩᱭᱩᱜ ᱛᱤᱧᱟ᱾ ᱟᱨ ᱚᱱᱟ ᱞᱟᱦᱟᱨᱮ ᱢᱟ ᱦᱚᱸ ᱞᱟᱹᱭᱮᱜᱼᱟ ᱟᱹᱰᱤ ᱫᱤᱱ ᱵᱤᱨᱭᱟᱱᱤ ᱵᱟᱭ ᱠᱚᱨᱟᱣ ᱠᱟᱜᱼᱟ, ᱛᱚ ᱩᱱᱤ ᱦᱚᱸ ᱠᱟᱹᱴᱤᱡ ᱪᱩᱞᱩᱝ ᱜᱚᱲᱚ ᱦᱩᱭᱩᱜᱼᱟ᱾ ᱛᱚ ᱪᱚᱞᱚ ᱯᱷᱚᱴᱟᱯᱷᱚᱴ ᱡᱚᱢ ᱞᱮᱜᱤᱧ, ᱡᱚᱢ ᱠᱟᱛᱮ ᱛᱟᱨᱯᱚᱨᱮ ᱮᱠᱵᱟᱨᱮ ᱫᱮᱠᱷᱟᱭ ᱯᱮ ᱤᱧ ᱪᱮᱫ ᱠᱚ ᱪᱤᱠᱟᱹ ᱵᱟᱲᱟᱭᱟᱞᱮ᱾ ᱥᱟᱡᱟᱣ ᱦᱩᱭ ᱠᱟᱫᱮᱭᱟ ᱠᱚ ᱯᱩᱴᱨᱤ ᱵᱤᱴᱤ᱾ ᱟᱭᱱᱚᱢ ᱫᱚ ᱯᱷᱟᱥᱴ ᱯᱷᱟᱥᱴ᱾ ᱦᱮᱸ, ᱟᱭᱱᱚᱢ ᱫᱚ ᱯᱷᱟᱥᱴ ᱯᱷᱟᱥᱴ᱾ ᱥᱟᱡᱟᱣ ᱦᱩᱭ ᱠᱟᱫᱮᱭᱟ ᱠᱚ ᱱᱚᱸᱰᱮ ᱯᱷᱳᱴᱳᱥᱩᱴ ᱪᱟᱹᱞᱩ ᱞᱟᱹᱜᱤᱫ᱾ 1 ᱢᱟᱱᱛᱷ ᱨᱮᱱᱟᱜ ᱱᱚᱜᱼᱚᱭ ᱥᱟᱡᱟᱜ ᱠᱟᱱᱟ᱾ ᱪᱚᱞᱚ, ᱪᱚᱞᱚ, ᱪᱚᱞᱚ᱾ ᱦᱮᱸ, ᱫᱷᱩᱨ, ᱫᱷᱩᱨ᱾ ᱦᱟᱱᱟ ᱵᱚᱱ ᱥᱮᱬᱟᱭᱟ᱾ ᱦᱟᱱᱟ ᱠᱟᱹᱴᱤᱡ ᱵᱚᱱ ᱥᱮᱬᱟᱭᱟ᱾ ᱦᱳᱭ᱾ ᱧᱮᱞ ᱫᱟᱲᱮᱭᱟᱜᱼᱟ ᱯᱮ, ᱢᱟᱱᱮ ᱦᱩᱰᱤᱧ ᱥᱟ ᱢᱤᱫᱴᱤᱡ ᱪᱟᱹᱞᱩ ᱟᱠᱟᱱᱟ᱾ ᱢᱟᱱᱮ ᱚᱱᱠᱟ ᱢᱟ ᱪᱮᱫ ᱦᱚᱸ ᱥᱯᱮᱥᱟᱞᱤ ᱚᱠᱮᱡᱚᱱ ᱫᱚ ᱵᱟᱹᱪᱩᱜ, ᱠᱤᱱᱛᱩ ᱵᱚᱭᱦᱟ ᱛᱟᱠᱚ ᱠᱟᱹᱴᱤᱡ ᱪᱩᱞᱩᱝ ᱢᱮᱛᱟ ᱞᱮᱫ ᱠᱤᱱᱤᱧ, "ᱫᱩ ᱵᱚᱭᱦᱟ ᱠᱚ, ᱤᱭᱟᱹ ᱠᱚ ᱟᱹᱜᱩᱭ ᱵᱤᱱ, ᱵᱟᱦᱟ ᱠᱚ ᱟᱹᱜᱩ ᱛᱚᱨᱟᱭ ᱵᱤᱱ, ᱠᱟᱹᱴᱤᱡ ᱪᱩᱞᱩᱝ ᱥᱟᱡᱟᱭᱟᱵᱚᱱ᱾" ᱱᱚᱣᱟ ᱫᱚ ᱯᱞᱟᱱᱤᱝ ᱵᱟᱝ ᱛᱟᱦᱮᱸ ᱞᱮᱱᱟ, ᱠᱤᱱᱛᱩ ᱵᱟᱦᱟ ᱫᱚ ᱟᱞᱜᱟ ᱞᱟᱹᱜᱤᱫ ᱟᱹᱜᱩ ᱞᱮᱜ ᱟᱹᱧ᱾ ᱠᱤᱱᱛᱩ ᱱᱚᱣᱟ ᱦᱚᱸ ᱢᱤᱫᱴᱤᱡ ᱟᱹᱰᱤ ᱪᱚᱨᱚᱠ ᱠᱨᱤᱭᱮᱴᱤᱵᱷᱤᱴᱤ᱾ ᱱᱮᱛᱟᱨ ᱫᱤᱱ ᱢᱟ ᱨᱤᱞᱥ ᱧᱮᱞ ᱠᱟᱛᱮ ᱪᱮᱫ ᱠᱟᱛᱷᱟ, ᱵᱟᱥ ᱧᱮᱞ ᱜᱚᱫ ᱠᱟᱜ ᱞᱤᱧ, ᱛᱚ ᱟᱹᱞᱤᱧ ᱦᱚᱸ ᱮᱠᱥᱯᱮᱨᱤᱢᱮᱱᱴ ᱮᱜᱼᱟ ᱞᱤᱧ ᱡᱮ ᱢᱤᱫ ᱪᱟᱸᱫᱚ ᱦᱩᱭᱱᱟ ᱥᱮ, ᱛᱚ ᱚᱱᱟ ᱢᱤᱫ ᱪᱟᱸᱫᱚ ᱨᱮᱱᱟᱜ, ᱦᱮᱸ, ᱱᱚᱰᱮ ᱠᱷᱚᱱ ᱧᱮᱞ ᱢᱮ, ᱱᱚᱜᱼᱚᱭ ᱱᱚᱰᱮ ᱠᱷᱚᱱ ᱧᱮᱞ ᱵᱩᱡᱷᱟᱹᱣ ᱫᱟᱲᱮᱭᱟᱜ ᱟᱢ᱾ ᱤ ᱫᱚ ᱥᱮᱬᱟ ᱠᱮᱜᱼᱟᱢ, ᱢᱟᱱᱮ ᱢᱟᱱᱮ ᱚᱠᱟᱴᱟᱜ ᱥᱮᱬᱟ, ᱱᱚᱛᱮ ᱥᱮᱬᱟᱭᱮᱱᱟ ᱥᱮ ᱱᱚᱛᱮ ᱥᱮᱬᱟᱭᱮᱱᱟ? ᱦᱟᱯᱮ, ᱞᱟᱹᱭᱟᱢ ᱠᱟᱹᱱᱟᱹᱧ᱾ ᱢᱟᱱᱮ ᱱᱚᱣᱟ ᱫᱚ ᱫᱷᱟᱢᱯᱩᱭᱱᱟ, ᱚᱱᱟ ᱫᱚ ᱦᱩᱰᱤᱧ ᱮᱱᱟ, ᱱᱚᱣᱟ ᱫᱚ ᱢᱤᱰᱤᱞ ᱮᱱᱟ᱾ ᱚ ᱦᱚᱸ, ᱦᱟᱱᱟ ᱵᱚᱱ ᱢᱟᱨᱟᱝ ᱧᱚᱜᱟ ᱛᱟᱨ ᱢᱟᱱᱮ ᱠᱟᱹᱴᱤᱡ᱾ ᱟᱨ ᱠᱟᱹᱴᱤᱡ ᱪᱩᱞᱩᱝ ᱱᱚᱣᱟ ᱠᱞᱳᱡᱽ ᱦᱚᱪᱚᱭ ᱢᱮ᱾ ᱚ ᱦᱚᱸ᱾ ᱥᱩᱨ ᱦᱚᱪᱚᱭ ᱢᱮ᱾ ᱵᱟᱝ, ᱚᱱᱟ ᱫᱚ ᱮᱠᱥᱯᱮᱨᱤᱢᱮᱱᱴ ᱵᱟᱠᱷᱟᱱ ᱚᱠᱚᱭ ᱠᱚᱨᱟᱣᱟ? ᱵᱟᱠᱷᱟᱱ ᱟᱨ ᱠᱟᱹᱴᱤᱡ ᱪᱩᱞᱩᱝ ᱥᱮᱬᱟᱭ ᱛᱟᱞᱟᱝ ᱢᱮ᱾ ᱦᱳᱭ, ᱚᱱᱟ ᱯᱷᱟᱭᱱᱟᱞ ᱫᱚ ᱵᱟᱹᱧ ᱮᱢ ᱟᱠᱟᱫᱟ᱾ ᱫᱮᱞᱟ, ᱚᱱᱟ ᱥᱮᱬᱟ, ᱧᱮᱞᱚᱜ ᱠᱟᱱᱟ ᱥᱮ ᱵᱟᱝᱟ? ᱦᱳᱭ, ᱴᱷᱤᱠ᱾ ᱟᱨ ᱱᱟᱛᱮ ᱨᱮᱫᱚ ᱪᱚᱸᱫᱟ ᱠᱚ ᱪᱟᱹᱞᱩ ᱟᱠᱟᱱᱟ᱾ ᱦᱳᱭ᱾ ᱢᱮᱛᱟᱞᱮ ᱢᱟ ᱫᱚ ᱞᱟᱹᱭ ᱞᱮᱭᱟ ᱡᱮ ᱤᱧ ᱫᱚ ᱵᱟᱝ ᱪᱚᱸᱫᱟᱭ, ᱠᱤᱱᱛᱩ ᱞᱟᱥᱴ ᱨᱮ ᱩᱱᱤ ᱜᱮ ᱪᱚᱸᱫᱟ ᱦᱚᱪᱚᱭᱮ ᱠᱟᱱᱟ ᱠᱚ᱾ ᱦᱮᱸ? ᱟᱡ ᱦᱟᱲᱟᱢ ᱠᱚᱞ ᱠᱟᱫᱮᱭᱟ᱾ ᱧᱮᱞ ᱛᱟᱵᱚᱱ ᱯᱮ, ᱱᱩᱭᱟᱜ ᱯᱷᱳᱴᱳ ᱥᱩᱴ ᱪᱟᱹᱞᱩᱜ ᱠᱟᱱᱟ ᱱᱚᱰᱮ᱾ ᱟᱡ ᱵᱟᱵᱟ ᱟᱨ ᱟᱡ ᱫᱟᱫᱟ ᱪᱷᱩᱴᱟᱹᱣ ᱠᱟᱱᱟᱭ, ᱟᱨ ᱢᱟᱨᱟᱝ ᱫᱟᱫᱟ ᱫᱚ ᱚᱠᱟ ᱥᱮᱫ ᱪᱟᱞᱟᱣᱮᱱ ᱪᱚ᱾ ᱟᱨ ᱱᱚᱜᱼᱚᱭ ᱱᱩᱭ ᱫᱚ ᱦᱩᱭᱩᱜ ᱠᱟᱱᱟ ᱢᱮᱠᱟᱯ ᱟᱨᱴᱤᱥᱴ, ᱢᱟᱱᱮ ᱟᱭᱱᱚᱢ ᱵᱤᱴᱤᱡ ᱢᱮᱠᱟᱯ ᱟᱨᱴᱤᱥᱴ, ᱟᱭᱱᱚᱢ ᱵᱤᱴᱤᱡ ᱠᱮᱢᱮᱨᱟᱢᱮᱱ, ᱟᱭᱱᱚᱢ ᱵᱤᱴᱤᱡ ᱞᱟᱭᱤᱴ ᱢᱮᱱ, ᱟᱨ ᱢᱮᱱᱮᱡᱟᱨ ᱛᱟᱨ ᱫᱚ ᱚᱠᱚᱭ? ᱡᱮ ᱚᱱᱟ ᱠᱚ ᱥᱟᱡᱟᱣ ᱞᱮ ᱩᱱᱤ ᱫᱚ ᱚᱠᱚᱭ ᱱᱟᱭ? ᱢᱮᱱᱮᱡᱟᱨ ᱫᱚ ᱯᱷᱟᱭᱱᱮᱱᱥ ᱵᱩᱡᱷᱮ ᱪᱟᱞᱟᱣ ᱟᱠᱟᱱᱟ᱾ ᱦᱮᱸ, ᱵᱚᱱᱫ ᱠᱟᱜ ᱢᱮᱥᱮ ᱠᱟᱹᱴᱤᱡ᱾ ᱮᱭ ᱛᱚ᱾ ᱥᱩᱭᱤᱪ ᱢᱮᱱᱟᱜ ᱫᱚ᱾ ᱴᱮᱱ ᱴᱮᱱ᱾ ᱦᱟᱱᱛᱮ ᱢᱟ ᱟᱭᱱᱚᱢ ᱵᱤᱴᱤᱭᱟᱜ ᱯᱷᱳᱴᱳ ᱥᱩᱴ ᱪᱟᱹᱞᱩᱜ ᱠᱟᱱᱟ, ᱟᱨ ᱱᱚᱜᱼᱚᱭ ᱱᱚᱰᱮ ᱢᱟ ᱨᱮᱰᱤ ᱠᱟᱛᱮ ᱫᱚᱦᱚ ᱠᱟᱭ ᱫᱟᱠᱟ, ᱟᱨ ᱱᱚᱜᱼᱚᱭ ᱱᱚᱰᱮ ᱤᱧ ᱡᱤᱞ ᱩᱛᱩ ᱵᱟᱹᱭᱥᱟᱹᱭᱮᱫ ᱟᱹᱧ᱾ ᱛᱚ ᱧᱮᱞ ᱛᱟᱵᱚᱱ ᱯᱮ ᱛᱤᱱᱟᱹᱜ ᱜᱟᱱ ᱞᱮᱜ ᱯᱤᱥ, ᱣᱟᱱ ᱴᱩ, ᱢᱟᱱᱮ ᱡᱷᱚᱛᱚ ᱦᱚᱲ ᱞᱟᱹᱜᱤᱫ ᱯᱩᱨᱟᱹ ᱟᱞᱜᱟ ᱟᱞᱜᱟ ᱞᱮᱜ ᱯᱤᱥ᱾ ᱛᱤᱱᱟᱹᱜ ᱞᱳᱵᱷ ᱜᱮ ᱧᱮᱞᱚᱜ ᱠᱟᱱᱟ, ᱧᱮᱞ ᱛᱟᱵᱚᱱ ᱯᱮ᱾ ᱴᱟᱱ ᱴᱟᱲᱟ, ᱛᱮᱦᱮᱧ ᱯᱩᱨᱟᱹ ᱞᱮᱜ ᱯᱤᱥ ᱨᱮᱱᱟᱜ ᱯᱩᱨᱟᱹ ᱵᱤᱨᱭᱟᱱᱤ ᱦᱩᱭᱩᱜᱼᱟ᱾ ᱱᱚᱜᱼᱚᱭ᱾ ᱛᱚ ᱯᱷᱟᱭᱱᱟᱞᱤ ᱩᱢ ᱵᱟᱲᱟ ᱠᱚ ᱦᱩᱭᱱᱟ, ᱟᱨ ᱵᱷᱟᱹᱵᱤ ᱛᱟᱦᱮᱱᱟᱞᱮ ᱠᱟᱹᱴᱤᱡ ᱪᱩᱞᱩᱝ ᱠᱮᱠ ᱜᱮᱫᱟᱞᱮ, ᱠᱤᱱᱛᱩ ᱯᱷᱳᱴᱳ ᱠᱚ ᱥᱩᱴ ᱵᱟᱲᱟ ᱛᱮᱜᱮ ᱟᱞᱮ ᱰᱮᱨᱤᱭᱮᱱᱟᱞᱮ, ᱵᱤᱞᱚᱢ ᱮᱱᱟᱞᱮ, ᱟᱨ ᱥᱚᱦᱟᱜᱤ ᱦᱚᱸ ᱚᱱᱛᱮ ᱨᱮ ᱵᱤᱡᱤ ᱛᱟᱦᱮᱸ ᱞᱮᱱᱟᱭ, ᱛᱚ ᱴᱳᱴᱟᱞᱤ ᱠᱮᱠ ᱠᱚ ᱵᱟᱝ ᱜᱮᱫ ᱞᱮᱱᱟ᱾ ᱛᱚ ᱵᱷᱟᱹᱵᱤ ᱠᱮᱜᱼᱟ ᱞᱮ ᱟᱜᱮ ᱡᱚᱢ ᱞᱮᱜᱮ ᱵᱚᱱ, ᱞᱟᱡ ᱯᱮᱨᱮᱡ ᱞᱮᱜᱮ ᱵᱚᱱ, ᱛᱟᱨᱯᱚᱨᱮ ᱠᱮᱠ ᱫᱚ ᱱᱟᱜ ᱡᱮᱢᱱᱤ ᱛᱮᱞᱮ ᱜᱮᱫᱚᱜ ᱜᱮᱭᱟ᱾ ᱛᱚ ᱚᱱᱟ ᱦᱚᱸ ᱵᱷᱟᱹᱵᱤ ᱠᱮᱜᱼᱟ ᱞᱮ ᱡᱚᱢ ᱵᱟᱲᱟ ᱠᱟᱛᱮᱫ ᱟᱨᱟᱢ ᱥᱮ ᱢᱤᱫ ᱡᱟᱭᱜᱟ ᱴᱟᱭᱤᱢ ᱠᱟᱴᱟ ᱯᱚᱨᱮ, ᱢᱟᱱᱮ ᱵᱮᱲᱟ ᱦᱟᱹᱥᱩᱨ ᱯᱚᱨᱮ ᱟᱨ ᱡᱚᱢ ᱞᱮᱠᱷᱟᱱ ᱚᱱᱟ ᱡᱚᱢ ᱦᱚᱸ ᱥᱟᱱᱛᱤ ᱵᱟᱝ ᱵᱩᱡᱷᱟᱹᱜᱼᱟ᱾ ᱚᱱᱟ ᱠᱷᱟᱹᱛᱤᱨ ᱛᱮ ᱵᱷᱟᱹᱵᱤ ᱠᱮᱜᱼᱟ ᱵᱚᱱ ᱟᱜᱮ ᱢᱟᱲᱟᱝ ᱡᱚᱢ ᱞᱮᱜᱮ ᱵᱚᱱ, ᱛᱟᱨᱯᱚᱨᱮ ᱠᱮᱠ ᱯᱷᱮᱠ ᱜᱮᱫᱟᱵᱚᱱ ᱱᱟᱜ᱾ ᱟᱨ ᱥᱚᱦᱟᱜᱤ ᱫᱚ ᱦᱟᱱᱛᱮ ᱨᱮ ᱫᱩᱲᱩᱵ ᱟᱠᱟᱱᱟᱭ, ᱠᱟᱹᱴᱤᱡ ᱪᱩᱞᱩᱝ ᱵᱤᱴᱤ ᱨᱟᱜ ᱠᱮᱫ ᱛᱟᱹᱞᱤᱧᱟ, ᱛᱚ ᱚᱱᱟ ᱠᱷᱟᱹᱛᱤᱨ ᱛᱮ ᱩᱱᱤ ᱜᱮ ᱠᱟᱹᱴᱤᱡ ᱪᱩᱞᱩᱝ ᱟᱜᱮ ᱩᱱᱤ ᱜᱮ ᱡᱚᱢ ᱦᱚᱪᱚᱭᱮ ᱠᱟᱱᱟᱞᱮ ᱢᱟᱲᱟᱝ᱾ ᱟᱨ ᱱᱟᱛᱮ ᱨᱮ ᱵᱮᱵᱚᱥᱛᱷᱟᱜ ᱠᱟᱱᱟ ᱠᱟᱹᱴᱤᱡ ᱪᱩᱞᱩᱝ ᱦᱩᱰᱤᱧ ᱥᱟ, ᱫᱤᱠᱩ ᱞᱟᱹᱭ ᱜᱮᱭᱟ ᱠᱚ, ᱢᱤᱫᱴᱮᱱ ᱦᱩᱰᱤᱧ ᱥᱟ ᱵᱟᱨᱛᱷᱰᱮ ᱯᱟᱨᱴᱤ, ᱡᱟᱹᱥᱛᱤ ᱢᱮᱢᱵᱟᱨ ᱦᱚᱸ ᱵᱟᱝᱟ, ᱟᱵᱚ ᱠᱷᱩᱪᱨᱟ ᱜᱮᱝ ᱜᱮ᱾ ᱟᱵᱚ ᱡᱟᱹᱥᱛᱤ ᱦᱚᱲ ᱚᱱᱠᱟ ᱦᱚᱦᱚ ᱠᱟᱛᱮ ᱫᱚ ᱢᱮᱱᱮᱡᱽ ᱦᱚᱸ ᱟᱹᱞᱤᱧ ᱦᱚᱸ ᱱᱤᱛᱚᱜ ᱵᱤᱴᱤ ᱵᱟᱵᱟ ᱵᱮᱱᱟᱣ ᱠᱟᱱᱟᱞᱤᱧ, ᱛᱚ ᱵᱟᱹᱞᱤᱧ ᱢᱮᱱᱮᱡᱽ ᱫᱟᱲᱮᱭᱟᱜᱼᱟ ᱞᱤᱧ᱾ ᱛᱚ ᱚᱱᱟ ᱠᱷᱟᱹᱛᱤᱨ ᱛᱮ ᱠᱚᱢ ᱥᱚᱢ ᱨᱮᱜᱮ ᱢᱤᱫᱴᱮᱱ ᱦᱩᱰᱤᱧ ᱥᱟ ᱟᱨ ᱵᱟᱨᱛᱷᱰᱮ ᱛᱟᱵᱚᱱ᱾ ᱟᱫᱚ ᱡᱚᱢ ᱢᱮ ᱦᱟᱸᱜ᱾ ᱯᱨᱤᱛᱤ ᱠᱷᱟᱹᱛᱤᱨ ᱛᱮ ᱵᱟᱝ ᱦᱩᱭᱩᱜ ᱠᱟᱱᱟ ᱴᱷᱤᱠ ᱢᱚᱛᱚ᱾ ᱦᱮᱸ᱾ ᱟᱨ ᱱᱚᱣᱟ ᱠᱚᱫᱚ ᱟᱢ ᱛᱮᱜᱮ ᱡᱚᱢ ᱢᱮ᱾ ᱴᱷᱤᱠ ᱜᱮᱭᱟ᱾ ᱩᱱᱤ ᱢᱤᱫᱴᱟᱝ, ᱱᱚᱰᱮ ᱢᱤᱫᱴᱟᱝ ᱵᱟᱨᱛᱷᱰᱮ ᱜᱟᱨᱞ ᱢᱮᱱᱟᱭᱟ᱾ ᱵᱟᱨᱛᱷᱰᱮ ᱜᱟᱨᱞ ᱫᱚ ᱵᱟᱨᱛᱷᱰᱮ ᱵᱚᱭ᱾ ᱵᱟᱨᱛᱷᱰᱮ ᱜᱟᱨᱞ ᱢᱮᱱᱟᱭᱟ᱾ ᱟᱪᱪᱷᱟ, ᱱᱚᱣᱟ ᱫᱚ ᱟᱢ ᱛᱮᱜᱮ ᱡᱚᱢ ᱢᱮ᱾ ᱞᱟᱸᱜᱟ ᱪᱟᱵᱟᱭᱮᱱᱟ᱾ ᱚᱱᱟ ᱯᱷᱳᱱ ᱛᱮ ᱯᱷᱳᱴᱳ ᱠᱚ ᱩᱴᱷᱟᱹᱣ ᱠᱟᱹᱫᱤᱧᱟ᱾ ᱛᱚ ᱯᱷᱟᱭᱱᱟᱞᱤ ᱢᱮᱱᱩ ᱞᱮ ᱠᱟᱹᱴᱤᱡ ᱪᱩᱞᱩᱝ ᱮᱠᱥᱯᱞᱮᱱ ᱞᱮᱜᱮ ᱵᱚᱱ᱾ ᱢᱮᱱᱩ ᱨᱮ ᱪᱮᱫ ᱪᱮᱫ ᱦᱩᱭ ᱟᱠᱟᱱᱟ ᱞᱟᱹᱭ ᱢᱮ᱾ ᱵᱤᱨᱭᱟᱱᱤ, ᱩᱛᱩ, ᱨᱟᱭᱛᱟ, ᱱᱚᱣᱟ ᱦᱩᱭ ᱠᱟᱱᱟ ᱢᱤᱴᱷᱟ ᱟᱨ ᱥᱟᱶᱛᱮ ᱯᱟᱭᱮᱥ᱾ ᱵᱟᱥ᱾ ᱱᱚᱣᱟ ᱜᱮ ᱢᱤᱫᱴᱤᱡ ᱦᱩᱰᱤᱧ ᱥᱟ? ᱦᱮᱸ? ᱦᱳᱭ᱾ ᱵᱟᱨ ᱦᱚᱲ ᱛᱮᱜᱮ ᱥᱟᱹᱜᱩᱱ ᱡᱟᱱᱟᱢ ᱢᱟᱦᱟ ᱟᱨ ᱢᱤᱫ ᱡᱮᱠᱷᱟ᱾ Thank you, ᱥᱟᱹᱜᱩᱱ ᱡᱟᱱᱟᱢ ᱢᱟᱦᱟ ᱛᱟᱭᱱᱚᱢ᱾ ᱛᱟᱭᱱᱚᱢ ᱥᱟᱹᱜᱩᱱ ᱡᱟᱱᱟᱢ ᱢᱟᱦᱟ᱾ ᱴᱷᱤᱠ ᱜᱮᱭᱟ᱾ ᱪᱮᱫ ᱞᱮᱠᱟ ᱦᱩᱭ ᱠᱟᱱᱟ? ᱦᱮᱸ? ᱟᱪᱪᱷᱟ, ᱴᱮᱥᱴᱤ᱾ ᱦᱮᱸ? ᱮᱱᱟᱨᱡᱤ ᱵᱟᱝ ᱦᱤᱡᱩᱜ ᱠᱟᱱᱟ᱾ ᱴᱮᱥᱴᱤ᱾ ᱦᱮᱸ? ᱚᱱᱟ ᱛᱚᱱᱟ ᱵᱤᱨᱭᱟᱱᱤ ᱨᱮ ᱫᱚᱢ ᱵᱟᱭ ᱦᱮᱡ ᱟᱠᱟᱱᱟ, ᱵᱚᱫᱷᱚᱭ ᱤᱱᱟᱹ ᱛᱮ ᱵᱟᱭ ᱦᱤᱡᱩᱜ ᱠᱟᱱᱟ ᱛᱟᱦᱚ᱾ ᱵᱟᱝ, ᱵᱟᱝ, ᱴᱷᱤᱠ ᱜᱮ ᱦᱩᱭ ᱟᱠᱟᱱᱟ᱾ ᱟᱹᱰᱤ ᱪᱚᱨᱚᱠ ᱢᱟ ᱛᱟᱹᱠᱤᱱ ᱜᱮ ᱞᱚᱜᱚᱱ ᱮᱱᱟ ᱠᱤᱱ ᱡᱮ ᱰᱮᱨᱤ ᱮᱱᱟ ᱠᱤᱱ ᱥᱮ, ᱟᱫᱚ ᱨᱮᱸᱜᱮᱡ ᱠᱮᱫ ᱞᱮᱭᱟ᱾ ᱱᱩᱭ ᱛᱚᱨᱵᱚᱨ ᱦᱚᱪᱚ ᱟᱠᱟᱫ᱾ ᱵᱟᱠᱷᱟᱱ ᱫᱚ ᱴᱷᱤᱠ ᱵᱮᱥ ᱜᱮ ᱦᱩᱭ ᱠᱟᱱᱟ᱾ ᱦᱳᱭ, ᱴᱮᱥᱴ ᱫᱚ ᱴᱮᱥᱴ ᱜᱮ ᱴᱷᱤᱠ ᱦᱩᱭ ᱟᱠᱟᱱᱟ᱾ ᱢᱚᱱᱚ, ᱦᱳᱭ᱾ ᱴᱷᱤᱠ ᱜᱮᱭᱟ᱾ ᱩᱱᱤ ᱫᱚ ᱞᱮᱜ ᱯᱤᱥ ᱮᱢᱟ ᱠᱟᱫᱮᱭᱟ ᱠᱚ, ᱩᱱᱤ ᱫᱚ ᱯᱩᱨᱟᱹ ᱡᱤᱸᱫᱟᱵᱟᱫ᱾ ᱟᱨ ᱥᱟᱱᱟᱢ ᱠᱚᱜᱮ ᱥᱟᱹᱜᱩᱱ ᱥᱤᱸᱜᱟᱹᱲ᱾ ᱱᱤᱛᱚᱜ ᱵᱟᱡᱟᱜ ᱠᱟᱱᱟ ᱥᱤᱸᱜᱟᱹᱲ ᱵᱮᱲᱟ, ᱟᱨ ᱚᱱᱟ ᱴᱟᱭᱤᱢ ᱨᱮᱢᱟ ᱢᱩᱵᱷᱤ ᱧᱮᱞᱮᱫ ᱛᱟᱦᱮᱱᱟᱞᱮ, ᱱᱚᱝᱠᱟ ᱢᱩᱵᱷᱤ ᱧᱮᱞ ᱠᱮᱜᱼᱟ ᱞᱮ ᱡᱮ ᱡᱚᱛᱚ ᱩᱫᱩᱨ ᱩᱛᱟᱹᱨ ᱠᱮᱜᱼᱟ ᱞᱮ᱾ ᱢᱩᱵᱷᱤ ᱢᱟ ᱵᱟᱝ ᱦᱩᱭ ᱞᱮᱱᱟ, ᱟᱨ ᱥᱯᱮᱥᱟᱞᱤ ᱮᱛᱚᱦᱚᱵ ᱠᱮᱜᱼᱟ ᱱᱩᱭ᱾ ᱱᱤᱛᱚᱜ ᱪᱟᱹᱞᱩ ᱟᱠᱟᱱ ᱛᱟᱞᱮᱭᱟ ᱠᱮᱠ ᱜᱮᱫ, ᱚᱠᱟ ᱛᱤᱠᱤᱱ ᱨᱮ ᱠᱚᱨᱟᱣ ᱵᱟᱲᱟ ᱠᱟᱛᱷᱟ, ᱚᱱᱟ ᱫᱚ ᱵᱟᱝ ᱦᱩᱭ ᱞᱮᱱᱛᱮ ᱱᱤᱛᱚᱜ ᱠᱚᱨᱟᱣᱮᱜᱼᱟ ᱞᱮ᱾ ᱟᱨ ᱵᱤᱴᱤ ᱛᱟᱵᱚᱱ ᱫᱚ ᱠᱚᱭᱚᱜ ᱟᱠᱟᱫ ᱞᱮᱭᱟ, ᱤᱧ ᱫᱚ ᱢᱮᱛᱟᱧᱟ ᱯᱮ ᱪᱮ ᱵᱟᱝᱟ? ᱩᱱᱤ ᱦᱚᱸ ᱠᱚᱭᱚᱜ ᱟᱠᱟᱫ ᱟᱭ ᱠᱮᱠ ᱨᱮ᱾ ᱟᱨ ᱤᱧᱟᱹᱜ ᱵᱟᱨᱛᱷᱰᱮ, ᱤᱧ ᱜᱮ ᱥᱟᱡᱟᱜ ᱤᱧ ᱯᱩᱨᱟᱹ ᱵᱟᱦᱟ ᱛᱮ᱾ ᱦᱮᱱᱟᱝ ᱠᱮᱠ ᱧᱮᱞ ᱫᱟᱲᱮᱭᱟᱜᱼᱟ ᱯᱮ᱾ ᱵᱟᱦᱟ ᱪᱮᱫ ᱫᱚ ᱵᱟᱝ ᱧᱮᱞᱚᱜ ᱠᱟᱱᱟ ᱱᱟ? ᱯᱷᱳᱠᱟᱥ᱾ ᱢᱤᱫ ᱥᱟᱶᱛᱮ ᱵᱟᱨ ᱦᱚᱲᱟᱜ᱾ ᱭᱮᱥ, ᱵᱟᱨᱛᱷᱰᱮ ᱵᱚᱭ, ᱤᱫᱷᱟᱨ ᱟᱣ᱾ ᱚᱠᱟᱭᱮᱱᱟ? ᱚᱞ ᱫᱚ ᱚᱠᱟ ᱥᱮᱱ ᱠᱟᱛᱮ? ᱚᱦᱚ, ᱱᱚᱝᱠᱟ ᱛᱚ ᱵᱟᱝ᱾ ᱳ᱾ ᱪᱚᱞᱚ, ᱥᱟᱡᱟᱭ ᱯᱮ᱾ ᱵᱟᱨᱛᱷᱰᱮ ᱵᱚᱭ᱾ ᱦᱮᱸ᱾ ᱦᱟᱹᱱᱤ ᱢᱟᱢᱚ ᱜᱟᱹᱲᱤ ᱠᱮᱜᱼᱟ᱾ ᱤᱧ ᱨᱮ ᱵᱟᱠᱚ ᱜᱮᱫ ᱦᱚᱪᱚ ᱠᱟᱫᱤᱧᱟ᱾ ᱢᱟ ᱞᱟᱜᱟᱭ ᱵᱤᱱ᱾ ᱱᱚᱣᱟ ᱜᱮ ᱪᱟᱹᱞᱩ ᱟᱠᱟᱱ ᱛᱟᱞᱮᱭᱟ᱾ ᱦᱩᱰᱤᱧ ᱥᱟ ᱢᱤᱫᱴᱤᱡ ᱢᱮᱢᱵᱟᱨ, ᱡᱟᱹᱥᱛᱤ ᱵᱟᱹᱪᱩᱜ ᱠᱚᱣᱟ ᱚᱠᱚᱭ ᱦᱚᱸ, ᱠᱤᱱᱛᱩ ᱯᱟᱨᱴᱤ ᱡᱮ ᱵᱟᱨᱛᱷᱰᱮ ᱫᱚ ᱵᱟᱨ ᱦᱚᱲᱟᱜ᱾ ᱵᱟᱨᱛᱷᱰᱮ ᱵᱚᱭ, ᱵᱟᱨᱛᱷᱰᱮ ᱜᱟᱨᱞ, ᱵᱟᱱᱟ ᱦᱚᱲᱟᱜ᱾ ᱩᱱᱤ ᱨᱟᱸᱜᱟᱣ ᱞᱤᱧ ᱠᱟᱱᱟ᱾ ᱟᱪᱪᱷᱟ, ᱛᱚ ᱪᱚᱞᱚ, ᱯᱷᱩᱭᱟ᱾ ᱪᱚᱞᱚ᱾ Ready? One, two, three, start. Happy birthday to you. Happy birthday to you. Happy birthday, dear Mono. Happy birthday, dear Hatom. Happy birthday. ᱤᱧ ᱜᱮ ᱟᱹᱰᱤ ᱠᱟᱜ ᱜᱮ᱾ ᱚᱱᱟ ᱫᱚ ᱟᱨᱮ ᱡᱩᱞᱩᱜᱼᱟ᱾ ᱢᱮᱡᱤᱠ ᱠᱮᱱᱰᱮᱞ ᱠᱟᱱ ᱛᱚ᱾ ᱵᱟᱠᱷᱟᱱ ᱡᱩᱞ ᱠᱟᱜᱼᱟ ᱵᱚᱱ ᱦᱟᱸᱜ᱾ ᱧᱮᱞ ᱠᱟᱛᱮ ᱱᱚᱣᱟ ᱵᱚᱱ ᱚᱱᱟ ᱵᱟᱦᱟᱨ ᱚᱠᱟᱨᱮᱢ ᱫᱚᱦᱚᱭᱟ, ᱧᱮᱞ ᱠᱟᱛᱮ ᱫᱚᱦᱚᱭ ᱢᱮ᱾ ᱦᱳᱭ, ᱦᱳᱭ᱾ ᱚᱱᱟ ᱦᱟᱣᱟ ᱛᱮᱜᱮ ᱤᱭᱟᱹᱜᱼᱟ᱾ ᱡᱩᱞ ᱮᱱᱟ᱾ ᱦᱳᱭ᱾ ᱚᱱᱟ ᱠᱟᱹᱴᱷᱤ᱾ ᱞᱟᱛᱟᱨ ᱟᱞᱚᱢ ᱫᱚᱦᱚᱭᱟ, ᱞᱟᱛᱟᱨ ᱟᱞᱚᱢ ᱫᱚᱦᱚᱭᱟ᱾ ᱮᱵᱟᱨ ᱠᱮᱠ ᱵᱚᱱ ᱡᱚᱢᱟ᱾ ᱦᱮᱸ, ᱠᱮᱠ ᱵᱚᱱ ᱡᱚᱢᱟ᱾ ᱠᱮᱠ ᱵᱚᱱ ᱡᱚᱢᱟ᱾ ᱡᱷᱚᱴᱯᱚᱴ ᱪᱟᱵᱟᱭ ᱢᱮ, ᱡᱷᱚᱴᱯᱚᱴ᱾ ᱵᱟᱝ ᱜᱮᱫᱚᱜ ᱠᱟᱱᱟ᱾ Happy birthday. Thank you. ᱚᱱᱚ? ᱭᱟ᱾ Happy birthday. Thank you. ᱚᱱᱟ ᱫᱚ ᱪᱮᱫ ᱠᱟᱱᱟ? ᱠᱮᱠ? ᱜᱮᱫ ᱨᱟᱠᱟᱵ ᱚᱠᱟ ᱜᱮ ᱥᱟᱵᱟ ᱚᱠᱟ ᱨᱮ ᱩᱱᱤ ᱫᱚ? ᱢᱤᱫᱴᱤᱡ ᱚᱱᱟ ᱵᱟᱦᱟᱨ ᱥᱟᱭᱤᱰ᱾ ᱦᱳᱭ, ᱦᱳᱭ᱾ ᱦᱟᱯᱮ, ᱦᱟᱯᱮ, ᱚᱱᱟ ᱨᱮᱫᱚ ᱱᱚᱥᱴᱚ, ᱳᱭ, ᱠᱷᱟᱨᱟᱯᱚᱜᱼᱟ ᱞᱩᱜᱽᱲᱤ᱾ ᱦᱳᱭ, ᱱᱚᱣᱟᱴᱟᱜ ᱠᱷᱟᱹᱞᱤ ᱩᱴᱷᱟᱹᱣ᱾ ᱚᱱᱟ ᱯᱞᱮᱴ ᱨᱮ, ᱚᱱᱟ ᱡᱮ ᱢᱤᱭᱩ ᱨᱮ ᱠᱚᱵᱷᱟᱨ ᱵᱟᱝ ᱛᱟᱦᱮᱱᱟ, ᱚᱱᱟ ᱜᱮ᱾ ᱚᱠᱟ ᱨᱮ ᱫᱚᱦᱚ ᱠᱮᱜᱼᱟᱢ ᱚᱱᱟ ᱫᱚ? ᱚᱸᱰᱮ ᱜᱮ ᱞᱟᱛᱟᱨ ᱫᱚᱦᱚ ᱠᱮᱜᱼᱟᱹᱧ᱾ ᱵᱟᱨᱛᱷᱰᱮ ᱦᱩᱭᱱᱟ, ᱵᱟᱨᱛᱷᱰᱮ᱾ ᱦᱟᱯᱮ, ᱚᱱᱟ ᱪᱮᱫ ᱠᱟᱯᱲᱟ ᱠᱟᱱᱟ? ᱦᱳᱭ᱾ ᱵᱟᱲᱟᱭ ᱢᱟ ᱚᱸᱰᱮ ᱠᱚ ᱞᱩᱜᱽᱲᱤ ᱠᱟᱱᱟ᱾ ᱛᱚ ᱵᱟᱹᱞᱤᱧ ᱜᱮᱫᱟ ᱧᱩᱛᱩᱢ ᱡᱚᱛᱚ᱾ ᱱᱚᱣᱟ ᱫᱚ ᱢᱚᱱᱚ ᱥᱟᱵ ᱠᱟᱛᱮ ᱩᱱᱤ ᱫᱚ ᱪᱟᱴᱚ᱾ ᱟᱨ ᱵᱟᱝ, ᱱᱮᱛᱟᱨ ᱫᱚ ᱮᱢᱚᱜ ᱠᱟᱱ ᱛᱟᱦᱮᱱᱟ ᱠᱚ, ᱚᱱᱟ ᱨᱮᱜᱮ ᱮᱢᱚᱜ ᱜᱮᱭᱟ ᱠᱚ᱾ ᱪᱟᱴᱚ ᱠᱟᱛᱮ ᱡᱚᱢ᱾ ᱟᱨ ᱚᱱᱟ ᱡᱚᱢᱟᱜ ᱦᱚᱸᱠᱚ ᱮᱢᱚᱜ ᱜᱮᱭᱟ, ᱚᱱᱟ ᱪᱚᱠᱞᱮᱴ ᱛᱮᱠᱚ ᱛᱮᱭᱟᱨ ᱠᱟᱜ ᱜᱮᱭᱟ᱾ ᱦᱳᱭ, ᱦᱳᱭ, ᱦᱳᱭ᱾ ᱚᱱᱟ ᱫᱚ ᱠᱚᱯᱲᱟ ᱠᱟᱱᱟ, ᱨᱤᱵᱚᱱ ᱠᱟᱱᱟ᱾ ᱦᱟᱸᱰᱮ ᱨᱤᱯᱷᱞᱮᱠᱴᱚᱜᱼᱟ, ᱦᱟᱸᱰᱮ ᱨᱤᱯᱷᱞᱮᱠᱴᱚᱜᱼᱟ᱾ ᱛᱟᱦᱞᱮ ᱟᱫᱚ ᱟᱹᱵᱤᱱᱟᱜ ᱠᱚᱢ ᱞᱟᱭᱤᱴ ᱨᱮᱦᱚᱸ ᱡᱩᱞᱩᱜᱼᱟ᱾ ᱦᱮᱸ ᱢᱟ, ᱢᱤᱫᱴᱮᱱ ᱤᱭᱩᱴᱩᱵᱟᱨ ᱢᱮᱱᱟᱜ, ᱟᱠᱚ ᱚᱲᱟᱜ ᱮ ᱛᱮᱭᱟᱨᱮᱜᱼᱟ᱾ 98 ᱥᱮ 103 ᱴᱤ ᱞᱟᱭᱤᱴ ᱞᱟᱜᱟᱣ ᱟᱠᱟᱫ ᱚᱲᱟᱜ ᱨᱮ᱾ ᱦᱮᱞᱮ ᱦᱚᱸ ᱟᱡ ᱟᱭᱯᱷᱳᱱ ᱨᱮ ᱞᱟᱭᱤᱴ ᱵᱟᱝ ᱦᱤᱡᱩᱜ ᱠᱟᱱᱟ, 16 ᱨᱮ᱾ ᱠᱞᱤᱭᱟᱨ ᱵᱟᱝ ᱦᱤᱡᱩᱜ ᱠᱟᱱᱟ᱾ ᱱᱚᱣᱟ ᱫᱚ ᱞᱟᱥᱴ ᱨᱮ ᱩᱭᱦᱟᱹᱨ ᱦᱩᱭᱩᱜᱼᱟ, ᱢᱤᱫᱴᱟᱝ ᱡᱚᱢ ᱦᱩᱭ ᱯᱚᱨᱮ᱾ ᱠᱮᱠ ᱡᱚᱢ ᱦᱩᱭ ᱯᱚᱨᱮ ᱩᱭᱦᱟᱹᱨ᱾ ᱱᱩᱭ ᱧᱮᱞ ᱢᱮ᱾ ᱮᱢ ᱠᱟᱜ ᱞᱟᱝ ᱠᱚ, ᱱᱤᱛᱚᱜ ᱢᱟ ᱠᱚ ᱮᱢ ᱠᱟᱜ ᱞᱟᱝᱟ᱾ ᱠᱮᱠ ᱡᱚᱢ ᱠᱷᱟᱹᱛᱤᱨ ᱛᱮᱜᱮ ᱯᱩᱨᱟᱹ ᱛᱤᱱᱟᱹᱜ ᱜᱷᱟᱹᱲᱤ ᱟᱵᱚ ᱣᱮᱴ ᱟᱠᱟᱫ ᱵᱚᱱ᱾ ᱢᱟᱱᱮ, ᱪᱮᱫ ᱠᱚᱪᱚᱝ ᱠᱚᱨᱟᱣ ᱠᱮᱜᱼᱟ ᱞᱮ, ᱱᱚᱣᱟ ᱢᱮᱱ ᱡᱤᱱᱤᱥ ᱡᱮ ᱦᱮᱯᱤ ᱵᱟᱨᱛᱷᱰᱮ ᱚᱞᱚᱜ ᱠᱟᱛᱷᱟ, ᱚᱱᱟ ᱫᱚ ᱦᱤᱲᱤᱧ ᱠᱮᱜᱼᱟ᱾ ᱚᱱᱟ ᱜᱮ ᱦᱩᱭ ᱜᱮᱭᱟ, ᱚᱱᱟ ᱴᱟᱭᱤᱢ ᱨᱮ ᱥᱳᱱᱟ ᱞᱟᱹᱭᱮᱫ ᱛᱟᱦᱮᱱ, ᱞᱟᱜᱟ ᱞᱮᱠᱷᱟᱱ ᱜᱮ ᱦᱩᱭ ᱠᱟᱱᱟ᱾ ᱚᱱᱟ ᱴᱟᱭᱤᱢ ᱨᱮ ᱚᱠᱟ ᱨᱮᱱᱟᱜ ᱠᱟᱹᱢᱤ, ᱚᱱᱟ ᱴᱟᱭᱤᱢ ᱨᱮ ᱠᱚᱨᱟᱣ ᱠᱟᱜ ᱯᱮ᱾ ᱛᱚ ᱱᱚᱣᱟ ᱛᱟᱦᱮᱱᱟ, ᱛᱟᱦᱮᱱᱟ, ᱛᱚ ᱠᱮᱠ ᱡᱚᱢ ᱥᱚᱢᱚᱭ ᱨᱮᱱᱟᱜ ᱩᱭᱦᱟᱹᱨᱚᱜ ᱠᱟᱱᱟ ᱡᱮ ᱚᱠᱟ ᱨᱮᱱᱟᱜ ᱡᱤᱱᱤᱥ ᱵᱟᱝ ᱦᱮᱯᱤ ᱵᱟᱨᱛᱷᱰᱮ ᱚᱞ ᱠᱟᱛᱷᱟ᱾ ᱳ, ᱚᱱᱮ ᱩᱱᱤ ᱟᱡ ᱦᱚᱸ ᱨᱮᱸᱜᱮᱡ ᱠᱮᱫᱮᱭᱟ, ᱡᱚᱢᱟᱜ ᱮᱢᱟᱭᱤᱧ᱾ ᱫᱮ, ᱤᱧ ᱦᱚᱸ᱾ ᱱᱟᱰᱮ ᱢᱮᱱᱟᱜᱼᱟ, ᱱᱚᱣᱟ ᱢᱮᱱᱟᱜᱼᱟ, ᱦᱟᱛᱟᱣ᱾ ᱵᱟᱨᱛᱷᱰᱮ ᱵᱚᱭ, ᱪᱮᱠᱟ ᱵᱩᱡᱷᱟᱹᱜ ᱠᱟᱱᱟ ᱠᱮᱠ? ᱞᱟᱹᱭ ᱢᱮ᱾ ᱵᱮᱥ ᱜᱮ᱾ ᱵᱮᱥ ᱜᱮ ᱵᱩᱡᱷᱟᱹᱜ ᱠᱟᱱᱟ᱾ ᱤᱧ ᱮᱠᱪᱩᱭᱮᱞᱤ ᱪᱟᱞᱟᱜ ᱜᱤᱧ ᱫᱚᱠᱟᱱ ᱛᱮ, ᱵᱷᱟᱹᱵᱤ ᱜᱤᱧ ᱱᱟᱣᱟ ᱱᱟᱣᱟ ᱮᱠᱥᱯᱮᱨᱤᱢᱮᱱᱴ ᱤᱧ ᱦᱮᱞᱟ᱾ ᱟᱹᱪᱩᱨ ᱢᱟᱹᱪᱩᱨ ᱠᱟᱛᱮ ᱥᱮ ᱵᱞᱮᱠ ᱯᱷᱚᱨᱮᱥᱴ, ᱵᱟᱠᱷᱟᱱ ᱦᱳᱣᱟᱭᱤᱴ ᱯᱷᱚᱨᱮᱥᱴ, ᱵᱟᱠᱷᱟᱱ ᱨᱮᱰ ᱵᱷᱮᱞᱵᱷᱮᱴ, ᱚᱱᱟ ᱠᱚᱜᱮ ᱟᱹᱜᱩ ᱜᱤᱧ᱾ ᱟᱨ ᱠᱮᱠ ᱩᱯᱨᱮ ᱮᱠᱥᱯᱮᱨᱤᱢᱮᱱᱴ ᱵᱟᱝ ᱠᱚᱨᱟᱣ ᱥᱟᱱᱟᱧ ᱜᱮᱭᱟ᱾ ᱟᱨ ᱰᱮᱞᱤ ᱢᱟ ᱵᱟᱵᱚᱱ ᱡᱚᱢ ᱜᱮᱭᱟ᱾ ᱦᱤᱡᱩᱜ, ᱦᱤᱡᱩᱜ, ᱳ᱾ ᱳ ᱵᱟᱵᱟ ᱨᱮ᱾ ᱵᱷᱟᱜᱽᱱᱟᱧ ᱠᱚᱲᱟ ᱛᱟᱠᱚ ᱫᱚ ᱨᱩᱣᱟᱹᱲ ᱦᱩᱭ ᱱᱟᱠᱚ ᱥᱚᱱᱚ ᱢᱚᱱᱚ, ᱟᱨ ᱱᱚᱜᱼᱚᱭ ᱱᱤᱛᱚᱜ ᱧᱤᱫᱟᱹ ᱵᱮᱲᱟ ᱨᱮ ᱰᱤᱱᱟᱨ ᱫᱩᱲᱩᱵ ᱦᱩᱭ ᱠᱟᱱᱟᱞᱤᱧ᱾ ᱟᱨ ᱢᱟ ᱦᱚᱸ ᱦᱤᱡᱩᱜ ᱠᱟᱱᱟ ᱱᱟᱦᱟᱜ᱾ ᱟᱨ ᱱᱚᱜᱼᱚᱭ ᱱᱩᱭ ᱦᱚᱸ ᱱᱚᱰᱮ ᱟᱹᱜᱩ ᱠᱟᱭ ᱵᱤᱨᱭᱟᱱᱤ, ᱟᱹᱞᱩ ᱵᱤᱨᱭᱟᱱᱤ᱾ ᱱᱤᱛᱚᱜ ᱫᱚ ᱪᱤᱠᱮᱱ ᱵᱤᱨᱭᱟᱱᱤ ᱫᱚ ᱵᱟᱝᱟ, ᱱᱤᱛᱚᱜ ᱫᱚ ᱟᱹᱞᱩ ᱵᱤᱨᱭᱟᱱᱤ᱾ ᱟᱨ ᱥᱟᱶᱛᱮ ᱯᱟᱭᱥᱟ ᱢᱮᱱᱟᱜᱼᱟ᱾ ᱟᱨ ᱱᱚᱜᱼᱚᱭ ᱟᱹᱜᱩ ᱠᱮᱜᱼᱟᱭ ᱢᱟ ᱦᱚᱸ ᱟᱡᱟᱜ ᱵᱤᱨᱭᱟᱱᱤ᱾ ᱢᱟ ᱫᱚ ᱦᱩᱭᱩᱜ ᱠᱟᱱᱟ ᱪᱤᱠᱮᱱ ᱵᱤᱨᱭᱟᱱᱤ᱾ ᱢᱟ ᱫᱚ ᱚᱠᱟ ᱠᱷᱚᱱ ᱠᱩᱴᱤ ᱫᱚ ᱧᱟᱢ ᱠᱮᱜᱼᱟ? ᱟᱨ ᱢᱟ ᱫᱚ ᱫᱚᱦᱚ ᱞᱮᱜᱼᱟᱭ ᱢᱚᱱᱮ, ᱫᱚᱦᱚ ᱞᱮᱜᱼᱟᱢ ᱵᱟᱝ? ᱢᱟ ᱫᱚ ᱦᱮᱱᱟᱝ ᱥᱮᱛᱟᱜ ᱨᱮ ᱢᱤᱫᱴᱟᱝ, ᱱᱤᱛᱚᱜ ᱢᱤᱫᱴᱟᱝ᱾ ᱟᱨ ᱟᱵᱚ ᱫᱚ ᱛᱤᱠᱤᱱ ᱨᱮᱜᱮ ᱵᱟᱨᱭᱟ ᱵᱟᱨᱭᱟ ᱠᱟᱛᱮ ᱡᱚᱢ ᱦᱩᱭ ᱠᱟᱜ ᱵᱚᱱ, ᱚᱱᱟ ᱠᱷᱟᱹᱛᱤᱨ ᱛᱮ ᱟᱵᱚ ᱫᱚ ᱟᱹᱞᱩ ᱵᱤᱨᱭᱟᱱᱤ ᱱᱤᱛᱚᱜ ᱱᱟ᱾ ᱟᱹᱞᱩ ᱵᱤᱨᱭᱟᱱᱤ ᱡᱚᱢ ᱯᱮ᱾ ᱦᱮᱸ᱾ ᱛᱚ ᱪᱚᱞᱚ, ᱵᱤᱴᱤ ᱦᱚᱸ ᱱᱚᱜᱼᱚᱭ, ᱟᱭᱱᱚᱢ ᱵᱤᱴᱤ ᱦᱚᱸ ᱱᱚᱰᱮ ᱜᱮ ᱢᱮᱱᱟᱭᱟ᱾ ᱵᱷᱟᱹᱵᱤ ᱛᱟᱦᱮᱱᱤᱧ ᱵᱟᱝ ᱡᱚᱢᱤᱧ᱾ ᱵᱤ ᱜᱮ ᱥᱚᱠᱛᱚ ᱜᱮ ᱛᱤᱠᱤᱱ ᱵᱮᱲᱟ ᱥᱚᱠᱛᱚ ᱜᱮ ᱡᱚᱢ ᱞᱮᱜ᱾ ᱟᱫᱚ ᱵᱷᱟᱹᱵᱤ ᱛᱟᱦᱮᱱᱤᱧ ᱱᱤᱛᱚᱜ ᱵᱟᱝ ᱡᱚᱢᱤᱧ᱾ ᱟᱫᱚ ᱱᱩᱠᱤᱱ ᱡᱮᱛᱮ ᱡᱚᱢ ᱧᱮᱞ ᱠᱮᱫ ᱠᱤᱱᱤᱧ, ᱚᱱᱟ ᱞᱚᱞᱚ ᱞᱚᱞᱚ ᱵᱟᱹᱭᱥᱤ ᱞᱮᱫ ᱠᱤᱱ ᱥᱚ ᱦᱮᱡ ᱮᱱᱟ, ᱠᱟᱹᱴᱤᱡ ᱪᱩᱞᱩᱝ ᱪᱟᱠᱷᱟ ᱠᱟᱜ ᱠᱤᱱ, ᱵᱟᱠᱷᱟᱱ ᱯᱷᱮᱨ ᱛᱟᱦᱮᱸ ᱫᱚ ᱟᱨ ᱞᱟᱡ ᱠᱚ ᱦᱟᱹᱥᱩ ᱠᱤᱱᱟ᱾ ᱚᱱᱟ ᱠᱷᱟᱹᱛᱤᱨ ᱛᱮ ᱩᱱᱠᱤᱱ ᱠᱚᱥᱴᱚ ᱵᱟᱝ ᱦᱚᱪᱚ ᱞᱟᱹᱜᱤᱫ ᱤᱧ ᱜᱮ ᱠᱚᱥᱴᱚ ᱡᱚᱝᱟᱜ ᱠᱟᱹᱱᱟᱹᱧ᱾ ᱛᱚ ᱫᱮᱠᱷᱟ ᱵᱚᱱ ᱱᱟ ᱱᱮᱠᱥᱴ ᱵᱷᱤᱰᱤᱭᱳ ᱨᱮ᱾ ᱟᱥᱟᱭ ᱱᱟ ᱵᱷᱤᱰᱤᱭᱳ ᱠᱩᱥᱤᱭᱟᱜ ᱯᱮ᱾ ᱥᱯᱮᱥᱟᱞ ᱵᱷᱤᱰᱤᱭᱳ ᱛᱟᱦᱮᱸ ᱞᱮᱱᱟ, ᱡᱮᱦᱮᱛᱩ ᱵᱟᱨ ᱦᱚᱲᱟᱜ ᱜᱮ ᱡᱟᱱᱟᱢ ᱢᱟᱦᱟ ᱢᱟᱱᱟᱣ ᱠᱮᱜᱼᱟ ᱞᱤᱧ᱾ ᱟᱨ ᱚᱠᱚᱭ ᱠᱚᱯᱮ ᱱᱟᱣᱟ ᱦᱮᱡ ᱟᱠᱟᱱᱟ, ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ, ᱥᱟᱹᱜᱩᱱ ᱧᱤᱫᱟᱹ ᱵᱤᱴᱤ᱾ ᱥᱟᱹᱜᱩᱱ ᱧᱤᱫᱟᱹ ᱮᱱᱟᱢ ᱵᱤᱴᱤ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱡᱚᱢ ᱨᱮ ᱵᱮᱥᱛᱚ ᱜᱮᱭᱟ, ᱥᱟᱹᱜᱩᱱ ᱧᱤᱫᱟᱹ ᱵᱟᱝ ᱩᱰᱩᱠ ᱟᱠᱟᱱᱟ᱾ ᱤᱧᱟᱹᱜ ᱯᱟᱥᱴᱟ ᱠᱷᱚᱱᱟᱜ ᱥᱟᱹᱜᱩᱱ ᱧᱤᱫᱟᱹ᱾